ᱡᱟᱦᱟᱸ ᱵᱟᱹᱫᱽ ᱨᱮ ᱱᱟᱦᱟᱜ ᱰᱮᱰ ᱵᱚᱰᱤ ᱛᱟᱭ ᱢᱮᱱᱟᱜᱼᱟ᱾ ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱥᱚᱱᱤᱵᱟᱨ ᱠᱟᱱᱟ ᱟᱨ ᱵᱟᱹᱫᱽ ᱥᱮᱫ ᱵᱚᱱ ᱪᱟᱞᱟᱣ ᱞᱮᱱᱟ᱾ ᱵᱟᱹᱫᱽ ᱥᱮᱫ ᱨᱮ ᱦᱩᱲᱩ ᱠᱚᱵᱚᱱ ᱚᱰᱚᱠ ᱵᱟᱲᱟ ᱠᱮᱫᱟ, ᱛᱚᱞ ᱠᱚ ᱦᱩᱭ ᱠᱟᱛᱮ ᱦᱩᱲᱩ ᱠᱚᱵᱚᱱ ᱚᱰᱚᱠ ᱠᱮᱫᱟ᱾ ᱚᱱᱛᱮᱱᱟᱜ ᱵᱞᱚᱜ ᱢᱟ ᱵᱟᱵᱚᱱ ᱵᱮᱱᱟᱣ ᱞᱮᱫᱼᱟ᱾ ᱟᱨ ᱚᱸᱰᱮᱱᱟᱜ ᱠᱮᱥ ᱦᱚᱸ ᱤᱧ ᱞᱟᱹᱭ ᱧᱚᱜ ᱟᱵᱚᱱᱟ, ᱚᱱᱛᱮᱱᱟᱜ ᱵᱟᱹᱫᱽ ᱨᱮ ᱪᱮᱫ ᱦᱩᱭ ᱞᱮᱱᱟ, ᱪᱮᱫ ᱠᱚ ᱦᱩᱭ ᱞᱮᱱᱟ, ᱚᱱᱟ ᱤᱧ ᱞᱟᱹᱭ ᱧᱚᱜ ᱟᱵᱚᱱᱟ, ᱵᱟᱰᱟᱭ ᱧᱚᱜ ᱠᱟᱜ ᱢᱟ ᱛᱟᱵᱚᱱ᱾ ᱟᱨ ᱪᱷᱩᱴᱤ ᱵᱟᱲᱟ ᱠᱟᱛᱮ ᱱᱚᱜᱼᱚ ᱱᱚᱝᱠᱟ ᱩᱢ ᱵᱟᱲᱟ ᱦᱩᱭᱱᱟ᱾ ᱟᱨ ᱱᱚᱛᱮ ᱨᱮᱜᱮ ᱵᱟᱹᱦᱩ ᱫᱚ ᱱᱚᱜᱼᱚᱭ ᱞᱩᱜᱽᱲᱤ ᱠᱚ ᱛᱟᱥᱮ ᱠᱮᱫ ᱛᱮ ᱱᱚᱛᱮ ᱨᱮᱜᱮ ᱫᱩᱲᱩᱵ ᱧᱚᱜ ᱟᱠᱟᱱᱟᱭ᱾ ᱨᱟᱵᱟᱝ ᱠᱟᱱ ᱫᱚ ᱱᱤᱛᱚᱜ ᱠᱷᱚᱱ ᱜᱮ ᱨᱟᱵᱟᱝ ᱮᱦᱚᱵ ᱮᱱᱟ᱾ ᱚᱱᱮ ᱴᱟᱭᱤᱢ ᱦᱩᱭᱩᱜ ᱠᱟᱱᱟ 4 ᱵᱟᱡᱟᱣᱮᱱ ᱜᱮᱭᱟ ᱴᱟᱭᱤᱢ, ᱟᱨ ᱱᱤᱛᱚᱜ ᱠᱷᱚᱱ ᱜᱮ ᱨᱮᱭᱟᱲ ᱯᱩᱨᱟᱹ ᱮᱦᱚᱵ ᱟᱠᱟᱱᱟ᱾ ᱵᱟᱭᱤᱠ ᱛᱮᱫᱚ ᱢᱩᱥᱠᱤᱞ ᱜᱮᱭᱟ ᱪᱮ? ᱵᱟᱭᱤᱠ ᱛᱮ ᱨᱮᱭᱟᱲ ᱪᱮ ᱵᱟᱝᱟ? ᱟᱨ ᱱᱤᱛᱚᱜ ᱱᱟᱦᱟᱜ ᱞᱮ ᱵᱷᱟᱹᱵᱤᱭᱮᱫᱼᱟ ᱚᱱᱛᱮ ᱡᱷᱚᱨᱟᱰᱤ ᱥᱮᱫ ᱪᱟᱞᱟᱣ ᱠᱟᱛᱮᱫ ᱱᱟᱥᱛᱟ ᱵᱟᱲᱟ ᱦᱮᱡ ᱧᱚᱜᱚᱜ ᱟᱵᱚᱱ, ᱪᱮᱫ ᱠᱚ ᱧᱟᱢᱚᱜ ᱠᱟᱱᱟ ᱡᱚᱢ ᱵᱟᱲᱟ ᱟᱹᱜᱩ ᱧᱚᱜᱟᱵᱚᱱ᱾ ᱛᱟᱨᱯᱚᱨᱮ ᱟᱫᱚ ᱚᱲᱟᱜ ᱥᱮᱫᱟᱜ ᱠᱟᱹᱢᱤ ᱟᱨ ᱚᱱᱟ ᱠᱟᱹᱦᱱᱤ ᱱᱟᱦᱟᱜ ᱤᱧ ᱞᱟᱹᱭ ᱧᱚᱜ ᱟᱵᱚᱱᱟ, ᱵᱟᱰᱟᱭ ᱧᱚᱜ ᱠᱟᱜ ᱢᱟ ᱚᱱᱟ ᱠᱟᱹᱦᱱᱤ ᱦᱚᱸ᱾ ᱟᱨ ᱟᱭᱳ ᱛᱟᱠᱚ ᱫᱚ ᱞᱟᱛᱟᱨ ᱥᱮᱫ ᱨᱮ ᱢᱮᱱᱟᱜ ᱠᱚᱣᱟ᱾ ᱱᱤᱛᱚᱜ ᱵᱟᱵᱟ ᱰᱤᱭᱩᱴᱤ ᱪᱟᱞᱟᱜ ᱞᱟᱹᱜᱤᱫ ᱟᱫᱚ ᱥᱟᱯᱲᱟᱣ ᱠᱟᱭ ᱠᱟᱱᱟ ᱠᱤᱱ᱾ ᱩᱱᱤ ᱛᱚᱨᱟ ᱵᱟᱵᱟ, ᱩᱱᱤ ᱛᱚᱨᱟ ᱵᱟᱵᱟ᱾ ᱪᱟᱞᱟᱜ ᱠᱟᱱᱟ ᱰᱤᱭᱩᱴᱤ᱾ ᱟᱨ ᱢᱟᱰᱟᱢ ᱫᱚ ᱱᱚᱛᱮ ᱨᱮ ᱯᱮᱱᱴᱤᱝᱚᱜ ᱠᱟᱱᱟᱭ᱾ ᱯᱮᱱᱴᱤᱝ ᱦᱩᱭᱱᱟᱢ ᱪᱮ ᱵᱟᱝᱟ? ᱟᱹᱣᱨᱤᱭᱟ᱾ ᱡᱷᱚᱨᱟᱰᱤ ᱵᱚᱱ ᱪᱟᱞᱟᱣ ᱦᱤᱡᱩᱜ ᱫᱚ ᱪᱮ? ᱡᱷᱚᱨᱟᱰᱤ ᱩᱱᱟᱹᱜ ᱨᱮᱭᱟᱲ ᱠᱟᱱᱟ᱾ ᱨᱮᱭᱟᱲ ᱨᱮᱜᱮ ᱡᱚᱢ ᱟᱹᱜᱩ ᱧᱚᱜᱟᱵᱚᱱ ᱜᱩᱯᱪᱩᱯ ᱠᱚ ᱪᱮ ᱪᱮᱫ ᱠᱚ ᱧᱟᱢᱚᱜ ᱠᱟᱱᱟ᱾ ସେ ଜାଣିନି କୋଉଠି କି ଅଛି ବି, ସେତିକି ଧ୍ୟାନ ଦିଏନି ସେ। ᱨᱟᱵᱟᱝ ᱞᱟᱹᱲᱦᱟᱹᱭ ᱞᱟᱹᱜᱤᱫ ᱵᱚᱱ ᱤᱫᱤᱭᱮᱫᱼᱟ ᱱᱚᱜᱼᱚᱭ ᱚᱲᱮᱡ ᱜᱮᱭᱟ ᱜᱚ᱾ ᱢᱚᱡᱟ᱾ ᱚᱱᱟ ᱫᱚ ᱵᱤᱴᱤ ᱞᱟᱹᱜᱤᱫ᱾ ᱟᱨ ᱮᱴᱟᱜ ᱞᱮᱠᱟᱱᱟᱜ ᱵᱟᱹᱱᱩᱜ ᱟᱹᱱᱤᱡ, ᱱᱤᱝᱠᱟᱹᱱᱟᱜ ᱜᱮ᱾ ᱱᱚᱣᱟ ᱚᱲᱮᱡ ᱜᱮᱭᱟ᱾ ᱚᱠᱟᱨᱮ ᱚᱲᱮᱡ ᱜᱮᱭᱟ? ᱱᱚᱜᱼᱚ ᱱᱚᱝᱠᱟᱱ ᱴᱷᱮᱱ᱾ ᱟᱪᱪᱷᱟ, ᱵᱚᱫᱚᱞ ᱦᱚᱪᱚᱭᱟᱵᱚ᱾ ᱟᱨ ᱵᱟᱹᱦᱩ ᱞᱟᱹᱜᱤᱫ ᱫᱚ ᱱᱚᱜᱼᱚ ᱱᱚᱣᱟ᱾ ᱵᱟᱹᱦᱩ ᱞᱟᱹᱜᱤᱫ ᱢᱟᱯᱞᱟᱨ᱾ ᱟᱨ ᱠᱚᱲᱟ ᱵᱟᱞᱟ? ᱪᱮᱫ ᱪᱮᱫ ᱵᱚᱱ ᱤᱫᱤᱭᱟ ᱢᱟᱹᱭ, ᱞᱟᱹᱭ ᱢᱮ᱾ ᱛᱤ ᱞᱟᱜᱟᱣ, ᱜᱞᱚᱵᱷᱥ ᱠᱚ ᱢᱮᱱᱟᱜᱼᱟ, ᱚᱱᱟ ᱫᱚ ᱜᱞᱚᱵᱷᱥ᱾ ᱱᱩᱭ ᱦᱚᱸ ᱴᱷᱤᱠ ᱜᱮ ᱧᱮᱞᱚᱜ ᱠᱟᱱᱟ ᱪᱮ? ᱟᱢ ᱫᱚ ᱚᱡᱽᱨᱟᱭᱟᱢ, ᱱᱚᱝᱠᱟᱱᱤᱡ ᱜᱮ ᱤᱫᱤᱢ, ᱦᱳᱭ᱾ ᱦᱳᱭ ᱪᱮ? ᱦᱮᱸ? हिसाब कर दियो। ହଁ, ଏଇଟା ପିନ୍ଧି ଦେଇଛି। ପିନ୍ଧି ଦେଇଛି। କେତେ ହେଲା? 180। ᱨᱩᱣᱟᱹᱲ ᱦᱮᱡ ᱠᱟᱛᱮ ᱱᱤᱛᱚᱜ ᱩᱛᱩ ᱠᱚ ᱪᱚᱸᱫᱟ ᱪᱟᱹᱞᱩ᱾ ᱦᱚᱞᱟ ᱥᱤᱢ ᱵᱚᱱ ᱜᱚᱡ ᱞᱮᱫᱮ ᱫᱚ, ᱚᱱᱟ ᱥᱟᱨᱮᱡ ᱜᱮ ᱢᱮᱱᱟᱜᱼᱟ᱾ ᱟᱫᱚ ᱚᱱᱟ ᱜᱮ ᱱᱟᱦᱟᱜ ᱵᱚᱱ ᱩᱛᱩᱭᱮᱫᱼᱟ ᱛᱮᱦᱮᱧ ᱫᱚ᱾ ᱱᱚᱛᱮ ᱨᱮ ᱪᱟᱹᱞᱩ ᱠᱟᱱᱟ ᱩᱨ ᱠᱚ᱾ ᱡᱤᱞ ᱱᱚᱰᱮ ᱵᱚᱱ ᱩᱛᱩᱭᱟ ᱪᱮ? ᱱᱚᱰᱮ ᱜᱮ ᱱᱟᱦᱟᱜ ᱵᱚᱱ ᱩᱛᱩᱭᱟ᱾ ᱪᱩᱞᱦᱟᱹ ᱛᱟᱵᱚᱱ ᱱᱚᱰᱮ ᱜᱮ ᱡᱩᱨᱩᱜ ᱡᱩᱨᱩᱜ ᱱᱟᱦᱟᱜ ᱪᱚᱸᱫᱟ ᱦᱩᱭᱩᱜᱼᱟ᱾ ᱫᱟᱠᱟ ᱠᱚ ᱛᱟᱵᱚᱱ ᱤᱥᱤᱱ ᱮᱱᱟ, ᱩᱛᱩ ᱦᱚᱸ ᱤᱥᱤᱱ ᱮᱱᱟ᱾ ᱱᱚᱜᱼᱚ ᱱᱚᱰᱮ ᱩᱛᱩ ᱢᱮᱱᱟᱜ ᱜᱮᱭᱟ ᱵᱟᱵᱟ ᱞᱟᱹᱜᱤᱫ, ᱚᱱᱟ ᱫᱚ ᱵᱟᱵᱟ ᱞᱟᱹᱜᱤᱫ ᱵᱚᱱ ᱥᱟᱨᱮᱡ ᱟᱠᱟᱫᱼᱟ ᱟᱨ ᱫᱟᱠᱟ ᱫᱚᱞᱮ ᱪᱟᱵᱟ ᱩᱛᱟᱹᱨ ᱠᱟᱫᱟ᱾ ᱱᱮᱛᱟᱨ ᱢᱟ ᱱᱚᱜᱼᱚ ᱱᱚᱝᱠᱟ ᱨᱮᱭᱟᱲ ᱫᱤᱱ ᱠᱟᱱᱟ ᱛᱚ, ᱚᱱᱟ ᱤᱫᱤ ᱛᱮ ᱱᱟᱦᱟᱜ ᱯᱟᱛᱲᱟ ᱫᱟᱠᱟ ᱜᱮ ᱡᱚᱢ ᱦᱩᱭᱩᱜ ᱠᱟᱱᱟ ᱱᱤᱭᱟᱹ ᱵᱟᱨᱥᱤᱧ ᱫᱚ᱾ ᱩᱱᱟᱹᱜ ᱥᱚᱠᱛᱚ ᱨᱮᱭᱟᱲ ᱨᱮᱫᱚ ᱵᱟᱥᱠᱮ ᱫᱟᱠᱟ ᱵᱟᱭ ᱡᱚᱢ ᱥᱟᱱᱟ ᱠᱟᱱᱟ᱾ ᱟᱨ ᱫᱟᱠᱟ ᱠᱚ ᱵᱟᱝ ᱦᱩᱭᱩᱜ ᱡᱚᱠᱷᱚᱱ ᱫᱚ ᱚᱱᱟ ᱦᱚᱸ ᱡᱚᱢ ᱦᱩᱭᱩᱜ ᱜᱮᱭᱟ, ᱵᱟᱥᱠᱮ ᱫᱟᱠᱟ ᱦᱚᱸ, ᱵᱟᱝ ᱪᱮ? ᱛᱚ ᱟᱭᱳ ᱛᱟᱹᱠᱤᱱ ᱫᱚ ᱦᱟᱸᱰᱮ ᱠᱤᱱ ᱡᱚᱢᱮᱜᱼᱟ, ᱟᱹᱠᱤᱱᱟᱜ ᱨᱩᱢ ᱨᱮ᱾ ᱟᱹᱠᱤᱱᱟᱜ ᱨᱩᱢ ᱨᱮ ᱢᱮᱱ ᱞᱮᱠᱷᱟᱱ ᱫᱚ ᱵᱤᱴᱤ ᱡᱟᱦᱟᱸ ᱨᱮ ᱜᱤᱛᱤᱡ ᱠᱟᱱᱟᱭ, ᱚᱸᱰᱮ ᱠᱤᱱ ᱡᱚᱢᱮᱜᱼᱟ᱾ ᱩᱱᱤ ᱵᱟᱭ ᱦᱮᱡ ᱦᱚᱪᱚᱣᱟᱭ ᱠᱟᱱᱟ ᱟᱭᱳ, ᱵᱟᱠᱷᱟᱱ ᱞᱩ ᱴᱷᱤᱠ ᱞᱟᱜ ᱛᱟᱦᱮᱸᱫ ᱱᱚᱰᱮ᱾ ᱮᱱᱠᱷᱟᱱ ᱟᱫᱚ ᱩᱱᱤ ᱥᱟᱞᱟᱜ, ᱵᱤᱴᱤ ᱥᱟᱞᱟᱜ ᱮ ᱡᱚᱢᱮᱜᱼᱟᱭ ᱟᱭᱳ ᱫᱚ᱾ ᱟᱨ ᱵᱟᱵᱟ ᱢᱟ ᱮᱱᱟᱝ ᱵᱚᱱ ᱧᱮᱞ ᱠᱮᱫᱟ, ᱰᱤᱭᱩᱴᱤ ᱪᱟᱞᱟᱣ ᱮᱱᱟᱭ᱾ ᱟᱨ ᱟᱵᱚ ᱦᱚᱸᱵᱚᱱ ᱡᱚᱢ ᱞᱟᱹᱜᱤᱫ᱾ ᱫᱟᱠᱟ ᱠᱚᱦᱚᱸ ᱵᱚᱱ ᱡᱚᱢ ᱦᱩᱭ ᱠᱮᱜᱼᱟ ᱟᱨ ᱯᱩᱨᱟᱹ ᱡᱚᱛᱚᱣᱟᱜ ᱜᱷᱟᱥᱟᱣ ᱯᱷᱟᱥᱟᱣ ᱡᱚᱛᱚᱣᱟᱜ ᱠᱚᱢᱯᱞᱤᱴ ᱮᱱᱟ᱾ ᱟᱨ ᱮᱱᱟᱝ ᱡᱮ ᱚᱱᱮ ᱠᱟᱛᱷᱟᱧ ᱞᱟᱹᱭ ᱟᱵᱚᱱ ᱠᱟᱱᱟ, ᱚᱱᱟ ᱫᱚ ᱦᱩᱭᱩᱜ ᱠᱟᱱᱟ, ᱟᱫᱚ ᱮᱱᱟᱝ ᱵᱟᱹᱫᱽ ᱵᱚᱱ ᱪᱟᱞᱟᱜ ᱠᱟᱱᱟ ᱛᱟᱦᱮᱸᱫ᱾ ᱵᱟᱹᱫᱽ ᱪᱟᱞᱟᱜ ᱥᱚᱢᱚᱭ ᱨᱮ ᱵᱟᱹᱦᱩ ᱟᱡ ᱟᱭᱳ ᱥᱟᱞᱟᱜ ᱠᱟᱛᱷᱟ ᱠᱟᱛᱷᱟ ᱛᱮ ᱪᱟᱞᱟᱜ ᱠᱟᱱᱟ᱾ ᱛᱟᱨᱯᱚᱨᱮ ᱠᱚ ᱞᱟᱹᱭᱟᱫ ᱞᱤᱧᱟ ᱡᱮ ᱟᱠᱚ ᱟᱹᱛᱩ ᱢᱟᱱᱮ ᱱᱟᱜ ᱵᱟᱱᱟ ᱰᱩᱝᱨᱤ ᱟᱨ ᱫᱩᱵᱽᱞᱟᱹ ᱵᱮᱲᱟ ᱵᱤᱪ ᱨᱮ ᱢᱤᱫ ᱦᱚᱲᱮ ᱜᱚᱡ ᱟᱠᱟᱱᱟ᱾ ᱥᱟᱹᱨᱤ ᱛᱮᱜᱮ ᱜᱚᱡ ᱟᱠᱟᱱᱟᱭ ᱜᱚᱡ ᱫᱚ᱾ ᱟᱨ ᱩᱱᱤ ᱦᱚᱲ ᱦᱚᱸᱵᱚᱱ ᱧᱮᱞ ᱞᱮᱫᱮ ᱜᱮᱭᱟ᱾ ᱛᱟᱨᱯᱚᱨᱮ ᱵᱷᱤᱰᱤᱭᱳ ᱦᱚᱸ ᱵᱟᱵᱚᱱ ᱵᱷᱤᱰᱤᱭᱳ ᱞᱮᱫᱮᱭᱟ ᱟᱨ ᱯᱷᱳᱴᱳ ᱦᱚᱸ ᱵᱟᱵᱚᱱ ᱯᱷᱳᱴᱳ ᱞᱮᱫᱮᱭᱟ, ᱪᱮᱫᱟᱜ ᱥᱮ ᱥᱴᱨᱟᱭᱤᱠ ᱠᱚᱠᱚ ᱮᱢᱚᱜᱼᱟ, ᱚᱱᱟ ᱤᱫᱤ ᱛᱮ ᱱᱟᱦᱟᱜ ᱵᱷᱤᱰᱤᱭᱳ ᱠᱚ ᱵᱟᱵᱚᱱ ᱵᱮᱱᱟᱣ ᱞᱮᱫᱼᱟ ᱚᱸᱰᱮ ᱫᱚ᱾ ᱠᱷᱟᱹᱞᱤ ᱞᱟᱹᱭ ᱜᱤᱧ ᱞᱟᱹᱭ ᱟᱯᱮ ᱠᱟᱱᱟ᱾ ᱟᱨ ᱱᱚᱣᱟ ᱫᱚ ᱱᱟᱦᱟᱜ ᱮ ᱜᱚᱡ ᱟᱠᱟᱱᱟ ᱵᱩᱫᱷᱵᱟᱨ ᱦᱤᱞᱳᱜ, ᱡᱟᱦᱟᱸ ᱠᱤ ᱡᱮ ᱴᱟᱺᱰᱤ ᱨᱮ ᱡᱟᱦᱟᱸ ᱦᱤᱞᱳᱜ ᱵᱚᱞ ᱮᱱᱮᱡ ᱯᱷᱟᱭᱱᱮᱞ ᱮᱱᱟ, ᱤᱱᱟᱹ ᱦᱤᱞᱳᱜ ᱠᱤᱱ ᱜᱚᱡ ᱟᱠᱟᱱᱟ᱾ ᱟᱨ ᱩᱱᱤ ᱫᱚ ᱱᱚᱝᱠᱟᱭᱮᱱᱟᱭ, 50 ᱠᱷᱚᱱ ᱠᱤᱪᱷᱤ ᱮᱡᱽ ᱯᱟᱨᱚᱢ ᱧᱚᱜ ᱟᱠᱟᱱᱟ᱾ ᱟᱫᱚ ᱩᱱᱤ ᱱᱟᱥᱮᱱᱟᱜ ᱧᱤᱫᱟᱹ ᱞᱮᱱᱠᱷᱟᱱ ᱫᱚ ᱞᱟᱹᱭᱮᱫ ᱟᱠᱚ ᱱᱟᱦᱟᱜ ᱡᱮ ᱵᱟᱭ ᱧᱮᱧᱮᱞᱟ᱾ ᱛᱟᱨᱯᱚᱨᱮ ᱧᱩ ᱦᱚᱸᱭ ᱧᱩ ᱧᱚᱜ ᱞᱮᱜᱼᱟ᱾ ᱟᱨ ᱪᱟᱞᱟᱜ ᱪᱟᱞᱟᱜ ᱛᱮᱜᱮ ᱟᱹᱭᱩᱵ ᱤᱫᱤᱭᱮᱱᱟᱭ᱾ ᱤᱱᱟᱹ ᱟᱹᱛᱩ ᱥᱩᱨ ᱨᱤᱱᱤᱡ ᱩᱱᱤ ᱦᱚᱲ ᱫᱚ ᱱᱟᱦᱟᱜ ᱫᱩᱵᱽᱞᱟᱹ ᱨᱤᱱᱤᱡ ᱠᱟᱱᱟ᱾ ᱛᱟᱨᱯᱚᱨᱮ ᱪᱟᱞᱟᱣ ᱪᱟᱞᱟᱣ ᱛᱮ ᱵᱟᱱᱟ ᱰᱩᱝᱨᱤ ᱠᱚᱦᱚᱸ ᱯᱟᱨᱚᱢ ᱠᱮᱜᱼᱟ᱾ ᱥᱮᱴᱮᱨ ᱤᱫᱤ ᱥᱮᱴᱮᱨ ᱤᱫᱤ ᱡᱚᱦᱚᱜ ᱜᱮ ᱟᱹᱭᱩᱵ ᱤᱫᱤᱭᱮᱱᱟ ᱯᱟᱞᱮ ᱫᱚ᱾ ᱮᱱᱠᱷᱟᱱ ᱵᱟᱭ ᱧᱮᱞ ᱧᱟᱢ ᱞᱮᱜᱼᱟ ᱨᱟᱥᱛᱟ ᱠᱚ᱾ ᱟᱨ ᱠᱟᱬᱟᱭᱤᱡ ᱞᱮᱠᱟᱜᱮ, ᱢᱟᱱᱮ, ᱟᱹᱰᱤᱜᱟᱱ, ᱯᱩᱱᱭᱟᱹ ᱜᱟᱱ ᱵᱟᱹᱫᱽ ᱯᱟᱞᱮᱫ ᱮ ᱵᱚᱞᱚ ᱞᱮᱱᱟ᱾ ᱡᱟᱦᱟᱱᱟᱜ ᱚᱸᱰᱮ ᱧᱮᱞᱚᱜ ᱠᱟᱱᱟ, ᱚᱱᱟ ᱠᱚ ᱵᱟᱹᱧ ᱯᱷᱳᱴᱳ ᱞᱮᱜᱼᱟ, ᱡᱮ ᱥᱴᱨᱟᱭᱤᱠ ᱠᱚ ᱮᱢᱟᱱ, ᱚᱱᱟ ᱤᱫᱤ ᱛᱮ ᱱᱟᱦᱟᱜ ᱵᱟᱹᱧ ᱯᱷᱳᱴᱳ ᱞᱮᱜᱼᱟ ᱚᱱᱟ ᱠᱚᱫᱚ᱾ ᱟᱨ ᱛᱟᱨᱯᱚᱨᱮ ᱜᱚᱴᱟ ᱚᱱᱟ ᱠᱚᱨᱮ ᱠᱷᱟᱫᱟ ᱵᱟᱫᱟ ᱟᱠᱟᱫ, ᱠᱷᱟᱫᱟ ᱵᱟᱫᱟ ᱢᱮᱱ ᱞᱮᱠᱷᱟᱱ ᱫᱚ ᱛᱟᱲᱟᱢ ᱞᱟᱜᱼᱟᱭ ᱛᱟᱦᱮᱸᱫ, ᱛᱚ ᱵᱟᱭ ᱧᱟᱢ ᱫᱟᱲᱮᱭᱟᱜ ᱠᱟᱱᱟ ᱯᱟᱞᱮ ᱨᱟᱥᱛᱟ ᱜᱮ, ᱟᱨ ᱫᱟᱜ ᱢᱮᱱᱟᱜᱼᱟ ᱩᱱᱟᱹᱜ ᱥᱚᱠᱛᱚ, ᱵᱟᱹᱭᱦᱟᱹᱲ ᱮᱨᱤᱭᱟ ᱠᱟᱱᱟ᱾ ᱛᱟᱨᱯᱚᱨᱮ ᱢᱩᱪᱟᱹᱫ ᱨᱮᱫᱚ ᱢᱤᱫᱴᱟᱜ ᱡᱟᱦᱟᱸ ᱵᱟᱹᱫᱽ ᱨᱮ ᱱᱟᱦᱟᱜ ᱰᱮᱰ ᱵᱚᱰᱤ ᱛᱟᱭ ᱢᱮᱱᱟᱜᱼᱟ, ᱚᱱᱟ ᱵᱟᱹᱫᱽ ᱮ ᱥᱮᱴᱮᱨ ᱮᱱᱟ᱾ ᱥᱮᱴᱮᱨ ᱠᱟᱛᱮᱫ ᱯᱟᱞᱮᱫ ᱵᱟᱭ ᱵᱮᱨᱮᱫ ᱫᱟᱲᱮᱭᱟᱫᱟ ᱤᱫᱤ ᱛᱮ, ᱪᱮ ᱞᱟᱸᱜᱟ ᱤᱫᱤᱭᱮᱱ ᱛᱮ, ᱪᱮ ᱱᱤᱥᱟᱹ ᱤᱫᱤᱭᱮᱱ ᱛᱮ ᱰᱷᱮᱨ ᱵᱟᱭ ᱵᱮᱨᱮᱫ ᱫᱟᱲᱮᱭᱟᱫᱟ᱾ ᱛᱟᱨᱯᱚᱨᱮ ᱚᱸᱰᱮ ᱜᱮ ᱜᱚᱡ ᱮᱱᱟ ᱠᱤᱱ᱾ ᱵᱟᱹᱦᱩ ᱦᱚᱸ ᱟᱨ ᱤᱧ ᱦᱚᱸᱧ ᱪᱟᱞᱟᱣ ᱞᱮᱱ ᱜᱮᱭᱟᱞᱤᱧ, ᱵᱟᱱᱟ ᱦᱚᱲ ᱜᱮᱞᱤᱧ ᱪᱟᱞᱟᱣ ᱞᱮᱱᱟ᱾ ᱵᱟᱹᱫᱽ ᱞᱤᱧ ᱪᱟᱞᱟᱜ ᱠᱟᱱ ᱛᱟᱦᱮᱸᱫ, ᱮᱱᱠᱷᱟᱱ ᱫᱚ ᱞᱟᱹᱭᱟᱫ ᱞᱤᱧ ᱠᱷᱟᱱ ᱠᱚ, ᱟᱫᱚ ᱧᱮᱧᱮᱞ ᱞᱤᱧ ᱪᱟᱞᱟᱣ ᱞᱮᱱᱟ, ᱪᱟᱞᱟᱣ ᱫᱚ ᱵᱟᱱᱟ ᱦᱚᱲ ᱜᱮ᱾ ᱟᱨ ᱚᱸᱰᱮ ᱢᱟ ᱯᱷᱳᱴᱳ ᱠᱚ ᱚᱱᱮᱧ ᱢᱮᱱ ᱠᱮᱫ ᱞᱮᱠᱟ ᱯᱷᱳᱴᱳ ᱠᱚ ᱵᱟᱠᱚ ᱯᱷᱳᱴᱳ ᱦᱚᱪᱚᱣᱟᱜᱼᱟ᱾ ᱛᱟᱨᱯᱚᱨᱮ ᱥᱴᱨᱟᱭᱤᱠ ᱠᱚᱠᱚ ᱮᱢᱚᱜᱼᱟ, ᱛᱚ ᱚᱱᱟ ᱤᱫᱤ ᱛᱮ ᱱᱟᱜ ᱯᱷᱳᱴᱳ ᱫᱚ ᱵᱟᱵᱚᱱ ᱯᱷᱳᱴᱳ ᱞᱮᱫᱮᱭᱟ ᱪᱮ ᱵᱷᱤᱰᱤᱭᱳ ᱦᱚᱸ ᱵᱟᱵᱚᱱ ᱵᱮᱱᱟᱣ ᱞᱮᱫᱼᱟ᱾ ᱟᱨ ᱩᱱᱤ ᱫᱚ ᱢᱮᱱ ᱞᱮᱠᱷᱟᱱ 4 ᱫᱤᱱ ᱦᱩᱭᱩᱜ ᱠᱟᱱᱟ, 4 ᱫᱤᱱ ᱦᱩᱭᱩᱜ ᱠᱟᱱ ᱠᱷᱟᱱ ᱯᱩᱨᱟᱹ ᱯᱷᱨᱤᱡᱽ ᱨᱮ ᱡᱟᱦᱟᱸ ᱞᱮᱠᱟ ᱦᱚᱲ ᱠᱚ ᱛᱟᱦᱮᱱᱟ ᱚᱱᱠᱟ ᱠᱮᱴᱠᱮᱴᱮ ᱩᱛᱟᱹᱨ ᱞᱮᱱᱟᱭ᱾ ᱡᱟᱦᱟᱱᱟᱜ ᱟᱵᱚ ᱯᱚᱱᱮ ᱯᱚᱨᱤᱵᱟᱨ ᱠᱚ ᱡᱟᱦᱟᱸ ᱞᱮᱠᱟ ᱵᱚ ᱫᱚᱦᱚᱭᱟ, 4 ᱫᱤᱱ ᱛᱟᱦᱮᱱ ᱠᱷᱟᱱ ᱪᱮᱫ ᱞᱮᱠᱟ ᱥᱤᱪᱩᱭᱮᱥᱚᱱᱚᱜᱼᱟ, ᱛᱚ ᱚᱱᱠᱟ ᱜᱮ ᱯᱩᱨᱟᱹ ᱠᱤᱱ ᱠᱮᱴᱠᱮᱴᱮ ᱟᱠᱟᱱᱟ, ᱧᱮᱞ ᱠᱮᱫ ᱠᱤᱱ ᱫᱚ᱾ ᱟᱨ ᱟᱡ ᱫᱟᱫᱟ ᱛᱟᱹᱠᱤᱱ ᱠᱤᱱ ᱦᱮᱡ ᱮᱱᱟ, ᱤᱫᱤ ᱠᱮᱫᱮᱭᱟ ᱠᱤᱱ ᱤᱫᱤ ᱫᱚ᱾ ᱟᱹᱰᱤ ᱦᱚᱲ ᱟᱠᱚ ᱟᱹᱛᱩ ᱨᱮᱱ ᱠᱚ ᱦᱮᱡ ᱞᱮᱱᱟ, ᱤᱱᱟᱹ ᱥᱩᱨ ᱨᱮᱱ ᱠᱟᱱ ᱜᱮᱭᱟᱭ᱾ ᱢᱟᱱᱮ ᱥᱮᱴᱮᱨ ᱫᱚᱠᱤᱱ ᱥᱮᱴᱮᱨ ᱞᱮᱱᱟ, ᱟᱨ ᱠᱤᱪᱷᱤ ᱛᱮᱫ ᱵᱟᱹᱠᱤᱱ ᱥᱮᱴᱮᱨ ᱫᱟᱲᱮᱭᱟᱫᱟ ᱟᱲᱮ ᱱᱟᱦᱟᱜ᱾ ᱮᱱᱠᱷᱟᱱ ᱟᱨ ᱧᱩᱛ ᱨᱮᱫᱚ ᱮᱱᱠᱷᱟᱱ ᱵᱟᱹᱠᱤᱱ ᱧᱮᱞᱟ, ᱚᱱᱟ ᱤᱫᱤ ᱛᱮ ᱱᱟᱦᱟᱜ ᱟᱹᱰᱤ ᱡᱳᱨ ᱠᱤᱱ ᱯᱨᱚᱵᱞᱮᱢ ᱛᱮ ᱱᱚᱝᱠᱟ ᱦᱩᱭᱱᱟ᱾ ᱟᱨ ᱩᱱᱟᱹᱜ ᱨᱮᱭᱟᱲ ᱠᱟᱱ ᱫᱚ ᱨᱮᱭᱟᱲ ᱦᱚᱸ ᱪᱮᱫ ᱮᱢ ᱢᱮᱱᱟ, ᱧᱤᱫᱟᱹ ᱦᱚᱸ ᱧᱤᱫᱟᱹ ᱢᱟ ᱟᱨᱦᱚᱸ ᱚᱠᱛᱚ ᱦᱚᱸ ᱨᱮᱭᱟᱲ᱾ ᱮᱱᱠᱷᱟᱱ 4 ᱫᱤᱱᱮ ᱛᱟᱦᱮᱸ ᱠᱟᱱᱟ, ᱢᱟᱱᱮ ᱪᱮᱫ ᱞᱮᱠᱟ ᱦᱩᱭ ᱠᱚᱜᱼᱟ, ᱵᱷᱟᱹᱵᱤ ᱫᱟᱲᱮᱭᱟᱜ ᱠᱟᱱ ᱜᱮᱭᱟᱵᱚᱱ᱾ ᱟᱨ ᱛᱚ ᱱᱚᱜᱼᱚ ᱱᱚᱝᱠᱟ ᱜᱷᱚᱴᱚᱱᱟ ᱜᱷᱚᱴᱟᱣ ᱞᱮᱱᱟ᱾ ᱟᱨ ᱚᱱᱟᱛᱤᱧ ᱢᱮᱱᱟ ᱡᱮ ᱧᱩᱭ ᱨᱮᱦᱚᱸ ᱵᱚᱱ ᱩᱱᱟᱹᱜ ᱩᱛᱟᱹᱨ ᱫᱚ ᱟᱞᱚᱵᱚᱱ ᱧᱩᱭ ᱢᱟ, ᱠᱤ ᱱᱚᱝᱠᱟᱱ ᱫᱤᱱ ᱦᱚᱸ ᱥᱮᱴᱮᱨᱚᱜ ᱢᱟ, ᱚᱱᱠᱟᱱ ᱦᱚᱸ ᱟᱞᱚᱵᱚᱱ ᱧᱩᱭ ᱢᱟ᱾ ᱟᱨ ᱞᱤᱢᱤᱴ ᱨᱮᱱᱟᱜ ᱧᱩᱭ ᱢᱟ ᱛᱟᱵᱚᱱ ᱡᱚᱛᱚ ᱦᱚᱲ, ᱡᱟᱦᱟᱸ ᱛᱤᱱᱟᱹᱜ ᱦᱚᱲ ᱜᱮᱵᱚᱱ ᱧᱩᱭᱮᱫ, ᱟᱵᱚᱨᱮᱱ ᱧᱮᱧᱮᱞᱤᱭᱟᱹ ᱵᱚᱭᱦᱟ ᱠᱚ ᱟᱨ ᱵᱟᱝ ᱥᱟᱵᱥᱠᱨᱟᱭᱵᱟᱨ ᱠᱚᱦᱚᱸ᱾ ᱛᱚ ᱩᱱᱟᱹᱜ ᱫᱚ ᱟᱞᱚᱵᱚᱱ ᱧᱩᱭ ᱢᱟ, ᱠᱤᱪᱷᱤ ᱠᱚᱢ ᱫᱷᱟᱨᱟ, ᱞᱤᱢᱤᱴ ᱫᱷᱟᱨᱟ ᱛᱟᱦᱮᱱ ᱢᱟ, ᱡᱮᱢᱛᱤ ᱦᱚᱲᱟᱜ ᱠᱟᱛᱷᱟ ᱦᱚᱸᱵᱚᱱ ᱵᱩᱡᱷᱟᱹᱜ ᱢᱟ, ᱚᱲᱟᱜ ᱦᱚᱸᱵᱚᱱ ᱥᱮᱴᱮᱨ ᱫᱟᱲᱮᱭᱟᱜ ᱢᱟ, ᱜᱟᱹᱰᱤ ᱦᱚᱸᱵᱚᱱ ᱪᱟᱹᱞᱩ ᱫᱟᱲᱮᱭᱟᱜ ᱢᱟ, ᱡᱩᱫᱤ ᱜᱟᱹᱰᱤ ᱠᱚᱛᱮ ᱵᱚᱱ ᱦᱮᱡ ᱠᱚᱜ, ᱚᱱᱠᱟ ᱧᱩᱭ ᱢᱟ ᱛᱟᱵᱚᱱ, ᱡᱮ ᱠᱤᱪᱷᱤ ᱠᱚᱢ ᱫᱷᱟᱨᱟ᱾ ᱟᱨ ᱱᱚᱣᱟ ᱠᱟᱛᱷᱟ ᱜᱮ ᱛᱟᱦᱮᱸᱫ, ᱮᱱᱟ ᱦᱚᱸ ᱵᱟᱹᱧ ᱞᱟᱹᱭ ᱟᱯᱮ ᱠᱟᱱᱟ, ᱟᱨ ᱢᱩᱪᱟᱹᱫ ᱨᱤᱧ ᱞᱟᱹᱭ ᱟᱯᱮ ᱠᱟᱱᱟ᱾ ᱛᱚᱵᱮ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱨᱮᱜᱮ ᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ, ᱥᱟᱹᱜᱩᱱ ᱧᱤᱫᱟᱹ, ᱵᱟᱭ ᱵᱟᱭ᱾